ᱥᱟᱱᱟᱢ ᱠᱚᱜᱮ ᱡᱚᱦᱟᱨ᱾ ᱟᱨ ᱢᱤᱫᱴᱟᱝ ᱵᱷᱤᱰᱤᱭᱳ ᱟᱛᱮᱫ ᱟᱯᱮ ᱠᱚ ᱛᱟᱞᱟᱨᱤᱧ ᱦᱮᱡ ᱥᱮᱴᱮᱨ ᱮᱱᱟ, ᱤᱧ ᱜᱮ ᱱᱤᱭᱟᱹᱛᱮ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱥᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱤᱛᱚᱜ ᱜᱤᱧ ᱨᱩᱣᱟᱹᱲ ᱮᱱᱟ ᱢᱤᱫᱴᱟᱝ, ᱚᱱᱟ ᱫᱚ ᱠᱷᱩᱴᱤᱨ ᱵᱟᱡᱟᱨ ᱠᱚ ᱞᱟᱹᱭᱟ, ᱦᱟᱣᱲᱟ ᱨᱮᱱᱟᱜ᱾ ᱚᱸᱰᱮ ᱫᱚ ᱡᱷᱚᱛᱚ ᱯᱟᱨᱠᱚᱢ ᱨᱮᱱᱟᱜ, ᱢᱟᱱᱮ ᱯᱟᱨᱠᱚᱢ ᱠᱚ, ᱴᱮᱵᱤᱞ ᱠᱚ, ᱪᱮᱭᱟᱨ ᱠᱚ, ᱱᱚᱣᱟ ᱠᱚ ᱡᱷᱚᱛᱚ ᱥᱟᱢᱟᱱ ᱧᱟᱢᱚᱜᱼᱟ ᱚᱱᱟ ᱠᱷᱩᱴᱤᱨ ᱵᱟᱡᱟᱨ ᱨᱮ᱾ ᱚᱸᱰᱮ ᱠᱷᱚᱱ ᱜᱮ ᱨᱩᱣᱟᱹᱲ ᱦᱮᱡ ᱠᱟᱛᱮ ᱤᱧ ᱟᱹᱰᱤ ᱡᱳᱨ ᱨᱟᱹᱥᱠᱟᱹᱧ ᱵᱩᱡᱷᱟᱹᱣ ᱠᱮᱫᱟ᱾ ᱠᱟᱨᱚᱱ ᱪᱮᱫᱟᱜ ᱨᱟᱹᱥᱠᱟᱹᱧ ᱵᱩᱡᱷᱟᱹᱣ ᱠᱮᱫᱟ? ᱚᱸᱰᱮ ᱢᱤᱫᱴᱟᱝ ᱡᱤᱱᱤᱥ ᱦᱚᱸ ᱠᱤᱨᱤᱧ ᱞᱮ ᱪᱟᱞᱟᱣ ᱞᱮᱱᱟ ᱛᱮᱦᱮᱧ, ᱟᱨ ᱦᱮᱡ ᱠᱟᱛᱮᱧ ᱧᱮᱞ ᱮᱫᱟ ᱱᱚᱜᱼᱚᱭ ᱱᱚᱣᱟ ᱦᱮᱡ ᱟᱠᱟᱱᱟ, ᱢᱟᱱᱮ ᱱᱚᱜᱼᱚᱭ ᱱᱚᱣᱟ ᱥᱟᱹᱜᱩᱱ ᱥᱟᱨ ᱦᱟᱸᱥᱫᱟ, ᱟᱫᱚᱨᱥᱚ ᱯᱚᱞᱞᱤ, ᱱᱤᱭᱟᱨ ᱢᱚᱨᱱᱤᱝ ᱥᱴᱟᱨ ᱜᱨᱟᱣᱩᱱᱰ, ᱟᱨ PH ᱫᱚ GIP colony, post PS Domjur, Howrah. ᱟᱨ ᱱᱚᱜᱼᱚᱭ ᱱᱚᱣᱟ ᱫᱚ ᱯᱤᱱ ᱱᱚᱢᱵᱚᱨ, ᱟᱨ ᱱᱚᱣᱟ ᱫᱚ ᱯᱷᱳᱱ ᱱᱚᱢᱵᱚᱨ, ᱱᱚᱣᱟ ᱤᱧᱟᱹᱜ ᱢᱮᱱᱟᱜᱼᱟ᱾ ᱱᱚᱣᱟ ᱫᱚ ᱵᱟᱹᱵᱩᱣᱟᱜ ᱱᱟᱢᱵᱟᱨ, ᱱᱚᱜᱼᱚᱭ ᱤᱧᱟᱹᱜ ᱱᱟᱢᱵᱟᱨ ᱱᱚᱜᱼᱚᱭ᱾ ᱟᱨ ᱚᱠᱚᱭ ᱠᱩᱞ ᱞᱮᱫᱟ, ᱱᱩᱭ ᱫᱚ ᱵᱟᱹᱵᱩᱣᱟᱜ ᱧᱩᱛᱩᱢ ᱛᱮ ᱦᱮᱡ ᱟᱠᱟᱱᱟ, ᱢᱟᱱᱮ ᱤᱧᱟᱹᱜ ᱡᱤᱱᱤᱥ ᱜᱮ ᱢᱮᱱᱟᱜᱼᱟ, ᱵᱟᱹᱵᱩᱣᱟᱜ ᱧᱩᱛᱩᱢ ᱛᱮ ᱦᱮᱡ ᱟᱠᱟᱱᱟ᱾ ᱟᱨ ᱯᱷᱨᱚᱢ, ᱱᱚᱣᱟ ᱫᱚ ᱥᱟᱨᱱᱟᱢᱚᱭ ᱦᱟᱸᱥᱫᱟ, ᱱᱚᱣᱟ ᱫᱚ ᱠᱟᱨᱚᱱ ᱟᱹᱰᱤ ᱥᱟᱺᱜᱤᱧ ᱠᱷᱚᱱᱟᱜ ᱦᱮᱡ ᱟᱠᱟᱱᱟ, ᱠᱟᱨᱱᱟᱞ ᱠᱷᱚᱱᱟᱜ ᱦᱮᱡ ᱟᱠᱟᱱᱟ, ᱡᱟᱦᱟᱸ ᱫᱚ ᱚᱸᱰᱮ ᱢᱟᱹᱭ ᱡᱟᱦᱟᱸᱭ ᱵᱟᱲᱟᱭ ᱜᱮᱭᱟ ᱯᱮ, ᱛᱟᱭᱚᱢ ᱢᱟᱲᱟᱝ ᱵᱷᱤᱰᱤᱭᱳ ᱨᱮ ᱢᱮᱱᱟᱭᱟ, PhD ᱚᱸᱰᱮ ᱠᱚᱨᱟᱣ ᱫᱟᱭ᱾ ᱟᱫᱚ ᱩᱱᱤ ᱜᱮ ᱠᱩᱞ ᱟᱠᱟᱫ ᱱᱚᱣᱟ ᱫᱚ᱾ ᱟᱫᱚ ᱪᱮᱫ ᱢᱮᱱᱟᱜᱼᱟ ᱵᱟᱹᱧ ᱵᱟᱲᱟᱭᱟ ᱱᱟᱜ ᱠᱷᱟᱡ, ᱟᱹᱰᱤ ᱥᱟᱺᱜᱤᱧ ᱠᱷᱚᱱᱟᱜ᱾ ᱟᱨ ᱚᱱᱟᱜᱮ ᱢᱟᱱᱮ ᱧᱮᱞ ᱟᱵᱚᱱ ᱱᱤᱛᱚᱜ ᱱᱚᱣᱟ ᱵᱷᱤᱛᱨᱤ ᱨᱮ ᱪᱮᱫ ᱮ ᱠᱩᱞ ᱟᱠᱟᱫᱟ᱾ ᱛᱚ ᱚᱱᱟᱛᱮ ᱤᱧ ᱟᱹᱰᱤ ᱡᱳᱨ ᱨᱟᱹᱥᱠᱟᱹᱧ ᱵᱩᱡᱷᱟᱹᱣᱮᱫᱼᱟ᱾ ᱪᱮᱫ ᱨᱮ ᱢᱮᱱᱟᱜᱼᱟ ᱤᱧ ᱦᱚᱸ ᱵᱟᱹᱧ ᱵᱟᱲᱟᱭᱟ, ᱞᱟᱹᱭ ᱦᱚᱸ ᱵᱟᱭ ᱞᱟᱹᱭ ᱠᱟᱣᱫᱤᱧᱟ, ᱦᱮᱡ ᱠᱟᱛᱮ ᱤᱧ ᱧᱮᱞᱮᱫᱼᱟ ᱱᱚᱣᱟ᱾ ᱟᱨ ᱱᱚᱜᱼᱚᱭ ᱱᱤᱛᱚᱜ ᱜᱮ ᱥᱚᱵᱮ ᱞᱮ ᱦᱮᱡ ᱮᱱᱟ, ᱚᱸᱰᱮ ᱦᱚᱸ ᱢᱤᱫᱴᱟᱝ ᱡᱤᱱᱤᱥ ᱠᱤᱨᱤᱧ ᱜᱮᱞᱮ ᱪᱟᱞᱟᱣ ᱞᱮᱱᱟ ᱱᱤᱛᱚᱜ᱾ ᱛᱚ ᱚᱱᱟ ᱡᱤᱱᱤᱥ ᱦᱚᱸ ᱡᱩᱫᱤ ᱦᱤᱡᱩᱜᱼᱟ ᱱᱟᱜ ᱠᱷᱟᱱ ᱵᱚᱱ ᱧᱮᱞᱟ, ᱚᱱᱟ ᱫᱚ ᱚᱰᱟᱨ ᱮᱢ ᱦᱩᱭ ᱠᱟᱱᱟ᱾ ᱛᱚ ᱪᱚᱞᱚ ᱱᱚᱣᱟ ᱡᱤᱱᱤᱥ ᱠᱷᱩᱞᱟᱹᱣ ᱠᱟᱛᱮ ᱛᱮᱦᱮᱧ ᱵᱚᱱ ᱧᱮᱞ ᱞᱮᱜᱮ ᱪᱮᱫ ᱢᱮᱱᱟᱜᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱦᱟᱯᱮ ᱪᱮᱫ ᱮ ᱠᱩᱞ ᱟᱠᱟᱫᱟ᱾ ᱨᱟᱹᱥᱠᱟᱹ ᱛᱤᱧ ᱚᱲᱮᱡ ᱤᱫᱤᱭᱮᱫᱟ ᱮᱠᱫᱚᱢ᱾ ᱮᱛᱚ ᱠᱚ ᱯᱮᱠᱤᱝ ᱠᱟᱜᱼᱟ ᱥᱮ ᱱᱚᱣᱟ, ᱢᱟᱱᱮ ᱞᱟᱲᱟ ᱜᱮ ᱵᱟᱢ ᱞᱟᱲᱟ ᱫᱟᱲᱮᱭᱟᱜᱼᱟ, ᱮᱛᱚ ᱴᱟᱭᱤᱴ ᱠᱚ ᱤᱭᱟᱹ ᱠᱟᱜᱼᱟ, ᱢᱟᱱᱮ ᱞᱟᱲᱟ ᱜᱮ ᱵᱟᱢ ᱞᱟᱲᱟ ᱫᱟᱲᱮᱭᱟᱜᱼᱟ᱾ ᱮᱠᱫᱚᱢ᱾ ᱚᱲᱮᱡ ᱜᱮ ᱥᱟᱱᱟᱧ ᱠᱟᱱᱟ ᱱᱤᱛᱚᱜ ᱫᱚ᱾ ᱱᱚᱣᱟ ᱫᱚ ᱞᱟᱲᱟ ᱨᱮᱱᱟᱜ ᱤᱭᱟᱹ ᱦᱚᱸ ᱛᱟᱦᱮᱱ ᱜᱮᱭᱟ, ᱠᱤᱱᱛᱩ ᱤᱧ ᱫᱚ ᱵᱟᱹᱧ ᱤᱭᱟᱹ ᱵᱟᱲᱟᱭᱟ ᱱᱚᱣᱟ ᱫᱚ᱾ ᱟᱫᱚ ᱠᱩᱞ ᱠᱟᱫᱟᱭ ᱡᱚᱠᱷᱚᱱ, ᱱᱤᱛᱚᱜ ᱫᱚ ᱞᱟᱲᱟ ᱢᱟ ᱦᱩᱭᱩᱜ ᱜᱮᱭᱟ, ᱪᱮᱫ ᱮ ᱠᱩᱞ ᱠᱟᱫᱟ᱾ ᱱᱚᱣᱟ ᱪᱷᱩᱨᱤ ᱮᱴᱟᱜ ᱥᱮᱫ ᱛᱮ ᱫᱷᱟᱨ ᱢᱮᱱᱟᱜᱼᱟ ᱟᱨ ᱤᱧ ᱮᱴᱟᱜ ᱥᱮᱫ ᱛᱮᱧ ᱜᱮᱫ ᱤᱧ ᱫᱷᱩᱨᱟᱹᱣ ᱠᱟᱱᱟ᱾ ᱚᱲᱮᱡ ᱞᱮᱜᱮ ᱱᱚᱣᱟ ᱫᱚ᱾ ᱟᱹᱰᱤ ᱪᱮᱦᱨᱟ ᱢᱤᱫᱴᱟᱝ ᱡᱤᱱᱤᱥᱤᱧ ᱧᱮᱞ ᱠᱮᱫᱟ, ᱡᱟᱦᱟᱸ ᱫᱚ ᱦᱩᱭᱩᱜ ᱠᱟᱱᱟ ᱤᱧ ᱞᱟᱹᱜᱤᱫ ᱢᱤᱫᱴᱤᱡ ᱯᱟᱨᱥ ᱮ ᱠᱩᱞ ᱠᱟᱫᱟ᱾ ᱱᱚᱜᱼᱚᱭ ᱱᱚᱣᱟᱴᱟᱜ, ᱱᱚᱜᱼᱚᱭ ᱱᱚᱝᱠᱟᱱ ᱯᱟᱨᱥ᱾ ᱱᱚᱜᱼᱚᱭ ᱢᱟᱱᱮ ᱱᱚᱜᱼᱚᱭ ᱱᱚᱰᱮ ᱞᱟᱲᱟ ᱦᱩᱭᱩᱜᱼᱟ, ᱱᱚᱰᱮ ᱱᱚᱜᱼᱚᱭ ᱯᱟᱨᱥ ᱢᱤᱫᱴᱟᱝ ᱱᱚᱣᱟᱭ ᱠᱩᱞ ᱠᱟᱫᱟ ᱠᱤᱨᱤᱧ ᱠᱟᱛᱮ᱾ ᱱᱚᱣᱟ ᱟᱹᱰᱤ ᱫᱤᱱ ᱠᱷᱚᱱᱟᱜ ᱢᱮᱛᱟᱭ ᱛᱟᱦᱮᱸ ᱤᱧ, ᱱᱚᱝᱠᱟᱱᱟᱜ ᱢᱤᱫᱴᱟᱝ ᱠᱤᱨᱤᱧᱤᱧ ᱢᱮ, ᱡᱟᱦᱟᱸ ᱥᱮᱫ ᱪᱟᱞᱟᱣ᱾ ᱢᱟᱱᱮ ᱱᱚᱣᱟ ᱫᱚ ᱯᱷᱳᱱ ᱦᱚᱸ ᱛᱟᱦᱮᱱᱟ ᱟᱨ ᱢᱤᱫᱴᱟᱝ ᱦᱚᱯᱚᱱ ᱥᱟᱺᱦᱤᱡ ᱵᱳᱛᱚᱞ ᱦᱚᱸ ᱛᱟᱦᱮᱱᱟ, ᱫᱟᱜ ᱵᱳᱛᱚᱞ᱾ ᱛᱚ ᱚᱱᱟᱛᱮ ᱚᱱᱠᱟᱱᱟᱜ ᱜᱤᱧ ᱢᱮᱛᱟᱫᱮ ᱛᱟᱦᱮᱸᱫ᱾ ᱛᱚ ᱱᱚᱜᱼᱚᱭ ᱱᱚᱝᱠᱟᱱᱟᱜ ᱮ ᱠᱩᱞ ᱠᱟᱫᱟ᱾ ᱱᱚᱣᱟ ᱚᱠᱟ ᱠᱷᱚᱱᱮ ᱟᱹᱜᱩ ᱠᱟᱫᱟ? ᱫᱟᱬᱟᱱᱮ ᱪᱟᱞᱟᱣ ᱞᱮᱱᱟ ᱦᱟᱱᱮ ᱢᱟᱱᱟᱞᱤ ᱥᱮᱫ᱾ ᱛᱚ ᱚᱸᱰᱮ ᱠᱷᱚᱱ ᱱᱚᱣᱟ ᱵᱮᱜᱽ ᱡᱮᱱᱚ ᱞᱟᱹᱭ ᱛᱟᱭ ᱟᱹᱜᱩ ᱠᱟᱜ᱾ ᱟᱨ ᱢᱤᱫᱴᱟᱝ ᱵᱷᱟᱜᱮ ᱡᱤᱱᱤᱥ, ᱡᱟᱦᱟᱸ ᱫᱚ ᱡᱷᱚᱛᱚ ᱦᱚᱲᱟᱜ ᱢᱟᱱᱮ ᱚᱱᱟ ᱧᱮᱞ ᱞᱮᱠᱷᱟᱱ ᱢᱟᱱᱮ ᱡᱮᱠᱳᱱᱳ ᱦᱚᱲ ᱚᱱᱟ ᱫᱚ ᱡᱷᱚᱛᱚ ᱦᱚᱲ ᱜᱮ ᱟᱠᱚᱨᱥᱚᱱ ᱠᱚᱣᱟᱭ, ᱚᱱᱠᱟᱱ ᱡᱤᱱᱤᱥ ᱠᱟᱱᱟ᱾ ᱚᱱᱟ ᱫᱚ ᱦᱩᱭᱩᱜ ᱠᱟᱱᱟ ᱵᱟᱦᱟ᱾ ᱵᱟᱦᱟ ᱵᱚᱱ ᱧᱮᱞ ᱞᱮᱠᱷᱟᱱ ᱡᱷᱚᱛᱚ ᱦᱚᱲᱟᱜ ᱢᱚᱱᱮ ᱜᱮ ᱟᱹᱰᱤ ᱵᱷᱟᱜᱮ ᱵᱩᱡᱷᱟᱹᱜᱼᱟ᱾ ᱵᱟᱦᱟ ᱱᱚᱜᱼᱚᱭ ᱱᱚᱣᱟᱭ ᱠᱩᱞ ᱠᱟᱫᱟ, ᱢᱟᱱᱮ ᱯᱷᱩᱞᱫᱟᱱᱤ ᱢᱤᱫᱴᱟᱝ, ᱱᱚᱣᱟᱴᱟᱜ ᱱᱚᱜᱼᱚᱭ᱾ ᱟᱨᱦᱚᱸ ᱚᱱᱟ ᱧᱮᱞ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱱᱚᱜᱼᱚᱭ ᱵᱟᱨᱭᱟ ᱦᱩᱭᱱᱟ᱾ ᱟᱨ ᱢᱤᱫᱴᱟᱝ ᱮ ᱠᱩᱞ ᱠᱟᱫᱟ ᱦᱮᱭᱟᱨ ᱰᱨᱟᱭᱟᱨ᱾ ᱦᱚᱸᱜᱼᱚᱭ, ᱦᱮᱸ, ᱢᱟᱱᱮ ᱱᱚᱣᱟ ᱫᱚ ᱩᱵ ᱨᱚᱦᱚᱲ ᱛᱮᱱᱟᱜ, ᱥᱮᱢᱯᱩ ᱠᱟᱛᱮ ᱩᱵ ᱠᱚ ᱨᱚᱦᱚᱲᱟ, ᱚᱱᱟ ᱢᱤᱫᱴᱟᱝ ᱮ ᱠᱩᱞ ᱠᱟᱫᱟ᱾ ᱱᱚᱜᱼᱚᱭ, ᱟᱨ ᱢᱤᱫᱴᱟᱝ ᱮ ᱠᱩᱞ ᱠᱟᱫᱟ ᱡᱟᱦᱟᱸ ᱫᱚ ᱥᱚᱵ ᱥᱚᱢᱚᱭ ᱤᱧᱟᱹᱜ ᱫᱚᱨᱠᱟᱨᱚᱜᱼᱟ ᱟᱯᱮ ᱠᱚ ᱠᱷᱟᱹᱛᱤᱨ ᱛᱮ, ᱚᱱᱟᱭ ᱠᱩᱞ ᱠᱟᱫᱟ᱾ ᱚᱱᱟ ᱫᱚ ᱦᱩᱭᱩᱜ ᱠᱟᱱᱟ ᱱᱚᱣᱟ ᱥᱴᱮᱱᱰ᱾ ᱱᱚᱣᱟ ᱫᱚ ᱦᱚᱸᱜᱼᱚ ᱱᱚᱰᱮ ᱢᱳᱵᱟᱭᱤᱞ ᱫᱚᱦᱚ ᱠᱟᱛᱮ ᱢᱟᱱᱮ ᱯᱷᱳᱴᱳ ᱛᱩᱞᱟᱹᱣ ᱦᱩᱭᱩᱜᱼᱟ, ᱱᱚᱝᱠᱟ ᱢᱟᱨᱟᱝᱚᱜᱼᱟ᱾ ᱱᱚᱜᱼᱚᱭ ᱱᱚᱣᱟᱭ ᱠᱩᱞ ᱠᱟᱫᱟ ᱢᱤᱫᱴᱟᱝ, ᱚᱱᱟᱛᱮ ᱢᱟᱱᱮ ᱥᱚᱵ ᱥᱚᱢᱚᱭ ᱱᱚᱣᱟ ᱫᱚ ᱟᱯᱮ ᱠᱚᱣᱟᱜ ᱥᱟᱦᱟᱡᱽᱡᱚ ᱠᱷᱟᱹᱛᱤᱨ ᱱᱚᱣᱟ ᱢᱤᱫᱴᱟᱝ ᱱᱚᱣᱟᱭ ᱠᱩᱞ ᱠᱟᱜᱼᱟ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱢᱤᱫᱴᱟᱝ ᱵᱞᱟᱩᱡᱽ, ᱱᱚᱜᱼᱚᱭ ᱱᱚᱣᱟ ᱫᱚ ᱵᱞᱟᱩᱡᱽ᱾ ᱟᱨ ᱢᱤᱫᱴᱟᱝ ᱫᱚ ᱥᱟᱹᱲᱤ, ᱥᱟᱹᱲᱤ ᱠᱟᱱᱟ ᱱᱚᱜᱼᱚᱭ᱾ ᱟᱥᱚᱞᱮ ᱱᱚᱣᱟ ᱫᱚ ᱯᱮᱠᱤᱝ ᱵᱟᱭ ᱠᱚᱨᱟᱣ ᱠᱟᱫᱟ, ᱮᱭ ᱠᱟᱨᱚᱱ ᱛᱮ ᱱᱚᱣᱟ ᱨᱮ ᱢᱤᱫᱴᱟᱝ ᱡᱤᱱᱤᱥ ᱨᱮ ᱥᱟᱵ ᱛᱮ ᱞᱟᱲᱟ ᱠᱟᱛᱮ ᱵᱷᱮᱡᱟ ᱟᱠᱟᱫ ᱟᱭ ᱟᱨᱠᱤ᱾ ᱱᱚᱜᱼᱚᱭ ᱱᱚᱝᱠᱟᱱ ᱥᱟᱹᱲᱤ, ᱧᱮᱞ ᱯᱮ, ᱮᱠᱷᱚᱱ ᱥᱤᱞᱟᱭ ᱠᱚᱦᱚᱸ ᱵᱟᱝ ᱦᱩᱭ ᱠᱟᱱᱟ, ᱵᱟᱭ ᱥᱤᱞᱟᱭ ᱠᱟᱫᱟ, ᱮᱢᱱᱤ ᱛᱮᱜᱮ ᱵᱷᱮᱡᱟ ᱠᱟᱫᱟᱭ ᱞᱟᱲᱟ ᱠᱟᱛᱮ᱾ ᱢᱤᱫᱴᱟᱝ ᱥᱟᱹᱲᱤ, ᱤᱱᱟᱹ ᱠᱚᱜᱮ᱾ ᱟᱪᱪᱷᱟ, ᱵᱮᱜᱽ ᱢᱟᱵᱚᱱ ᱧᱮᱞ ᱠᱮᱫᱟ, ᱱᱚᱜᱼᱚᱭ ᱱᱚᱝᱠᱟᱱ ᱵᱮᱜᱽ᱾ ᱱᱚᱣᱟ ᱵᱮᱜᱽ ᱵᱷᱤᱛᱨᱤ ᱨᱮ ᱟᱨ ᱪᱮᱫ ᱠᱚ ᱢᱮᱱᱟᱜᱼᱟ, ᱚᱱᱟ ᱠᱚ ᱠᱟᱹᱴᱤᱡ ᱵᱚᱱ ᱧᱮᱞᱟ᱾ ᱯᱟᱪᱮ ᱡᱟᱦᱟᱱᱟᱜ ᱠᱚ ᱟᱨᱦᱚᱸ ᱱᱚᱣᱟ ᱛᱟᱦᱮᱸ ᱫᱟᱲᱮᱭᱟᱜᱼᱟ ᱛᱚ, ᱪᱮᱫ ᱞᱮᱠᱟᱱᱟ᱾ ᱱᱚᱜᱼᱚᱭ ᱢᱤᱫᱴᱟᱝ ᱠᱩᱯ, ᱱᱚᱜᱼᱚᱭ ᱧᱮᱞ ᱯᱮ, ᱵᱟᱨᱭᱟ ᱪᱮᱱ ᱢᱮᱱᱟᱜᱼᱟ᱾ ᱳ, ᱱᱚᱣᱟ ᱠᱩᱯ ᱨᱮᱫᱚ ᱟᱨᱦᱚᱸ ᱪᱮᱫ ᱠᱚᱪᱚ ᱢᱮᱱᱟᱜᱼᱟ᱾ ᱦᱟᱯᱮᱧ ᱩᱫᱩᱜ ᱟᱵᱚᱱ ᱜᱮ ᱪᱮᱫ ᱠᱚᱭ ᱠᱩᱞ ᱟᱠᱟᱫᱟ᱾ ᱟᱪᱪᱷᱟ, ᱱᱚᱣᱟ ᱵᱚᱱ ᱧᱮᱞ ᱞᱮᱜᱮ ᱪᱮᱫ ᱠᱚᱭ ᱠᱩᱞ ᱟᱠᱟᱫᱟ᱾ ᱢᱟᱹᱭ ᱯᱮ ᱧᱮᱞ ᱠᱟᱱᱟ, ᱢᱟᱹᱭ ᱱᱚᱣᱟᱭ ᱠᱩᱞ ᱠᱟᱫᱟ᱾ ᱢᱟᱹᱭ ᱡᱟᱦᱟᱸ ᱚᱠᱟᱨᱮ ᱯᱟᱲᱦᱟᱣ, ᱦᱚᱸᱜᱼᱚᱭ ᱯᱮ ᱧᱮᱞᱮ ᱜᱮᱭᱟ ᱱᱚᱰᱮ, ᱥᱟᱨᱱᱟ ᱟᱨ NDRI DC, ᱢᱟᱱᱮ 2021 ᱨᱮ ᱚᱸᱰᱮ ᱪᱟᱞᱟᱣ ᱞᱮᱱᱟᱭ᱾ ᱦᱳᱭ, ᱚᱱᱟ ᱨᱮᱱᱟᱜ ᱯᱷᱳᱴᱳᱭ ᱠᱩᱞ ᱠᱟᱫᱟ, 2021 ᱨᱮᱱᱟᱜ ᱚᱱᱟ᱾ ᱟᱪᱪᱷᱟ, 21 ᱨᱮ ᱪᱟᱞᱟᱣ ᱠᱟᱛᱮ ᱪᱮᱫ ᱠᱚᱭ ᱧᱮᱞ ᱠᱟᱫᱟ, ᱧᱮᱞ ᱞᱮᱜᱮ ᱵᱚᱱ᱾ ᱧᱮᱞ ᱠᱟᱫᱟᱭ ᱠᱟᱥᱳᱞ, ᱚᱸᱰᱮ ᱠᱷᱚᱱᱟᱜ ᱫᱟᱬᱟᱱᱮ ᱪᱟᱞᱟᱣ ᱞᱮᱱᱟ᱾ ᱱᱚᱜᱼᱚᱭ ᱠᱟᱥᱳᱞ, ᱱᱚᱜᱼᱚᱭ ᱧᱮᱞ ᱯᱮ ᱠᱟᱥᱳᱞ᱾ ᱛᱟᱨᱯᱚᱨᱮ ᱛᱳᱥ, ᱦᱳᱭ, ᱚᱸᱰᱮ ᱪᱟᱞᱟᱣ ᱞᱮᱱᱟᱭ᱾ ᱛᱟᱨᱯᱚᱨᱮ ᱟᱨ ᱪᱮᱫ ᱮ ᱠᱩᱞ ᱠᱟᱫᱟ? ᱠᱟᱥᱳᱞ, ᱱᱚᱣᱟ ᱫᱚ ᱠᱟᱥᱳᱞ, ᱱᱚᱜᱼᱚᱭ ᱠᱟᱥᱚᱞ ᱨᱮᱱᱟᱜ, ᱚᱸᱰᱮ ᱠᱷᱚᱱ ᱠᱟᱥᱚᱞ ᱪᱟᱞᱟᱣ ᱜᱟᱱᱚᱜᱼᱟ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱞᱮ ᱞᱟᱫᱟᱠ ᱨᱮᱱᱟᱜ᱾ ᱞᱮ ᱞᱟᱫᱟᱠ ᱨᱮᱱᱟᱜ ᱫᱚ, ᱚᱸᱰᱮ ᱫᱚ ᱢᱤᱫᱴᱟᱝ ᱠᱟᱹᱢᱤ ᱪᱟᱞᱟᱣ ᱞᱮᱱᱟ, ᱢᱟᱱᱮ ᱨᱤᱥᱟᱨᱪ ᱞᱟᱹᱜᱤᱫ ᱠᱟᱹᱢᱤ᱾ ᱚᱸᱰᱮ ᱪᱟᱞᱟᱣ ᱞᱮᱱᱟᱭ, ᱚᱸᱰᱮ ᱠᱷᱚᱱ ᱠᱚ ᱤᱫᱤ ᱞᱮᱫ ᱠᱚᱣᱟ᱾ ᱚᱸᱰᱮ ᱢᱤᱫ ᱪᱟᱸᱫᱚ ᱛᱟᱦᱮᱸ ᱠᱟᱛᱮ, ᱨᱤᱥᱟᱨᱪ ᱠᱟᱛᱮ ᱛᱟᱨᱯᱚᱨᱮ ᱟᱨᱦᱚᱸ ᱨᱩᱣᱟᱹᱲ ᱦᱮᱡ ᱠᱟᱱᱟ᱾ ᱛᱚ ᱚᱸᱰᱮᱱᱟᱜ ᱠᱟᱱᱟ ᱱᱚᱣᱟ ᱫᱚ᱾ ᱛᱟᱨᱯᱚᱨᱮ ᱧᱮᱞ ᱛᱟᱵᱚᱱ ᱯᱮ, ᱱᱚᱣᱟ ᱫᱚ ᱢᱟᱱᱟᱞᱤ᱾ ᱢᱟᱱᱟᱞᱤ ᱨᱮᱱᱟᱜ ᱫᱚ ᱢᱤᱫᱴᱟᱝ ᱜᱷᱚᱴᱚᱱᱟ ᱢᱮᱱᱟᱜᱼᱟ᱾ ᱢᱟᱱᱟᱞᱤ ᱨᱮᱱᱟᱜ ᱫᱚ ᱪᱮᱫ ᱞᱮᱠᱟᱱ ᱜᱷᱚᱴᱚᱱᱟ, ᱚᱱᱟ ᱦᱚᱸᱧ ᱞᱟᱹᱭ ᱟᱯᱮ ᱠᱟᱱᱟ᱾ ᱡᱮ ᱥᱩᱫᱷᱩ ᱡᱮ ᱢᱟᱱᱟᱞᱤ ᱪᱟᱞᱟᱣ ᱠᱟᱱᱟᱭ ᱚᱱᱟ ᱫᱚ ᱵᱟᱝ, ᱡᱚᱠᱷᱚᱱ ᱟᱡ ᱢᱟᱫᱽᱫᱷᱚᱢᱤᱠ ᱮ ᱮᱢᱟ, ᱮᱢ ᱠᱟᱛᱮ ᱚᱱᱟ ᱪᱷᱩᱴᱤ ᱨᱮ, ᱩᱱ ᱥᱚᱢᱚᱭ ᱟᱞᱮ ᱢᱟᱱᱟᱞᱤ ᱞᱮ ᱪᱟᱞᱟᱣ ᱞᱮᱱᱟ᱾ ᱟᱫᱚ ᱡᱚᱠᱷᱚᱱ ᱞᱮ ᱪᱟᱞᱟᱜᱼᱟ, ᱟᱞᱮᱭᱟᱜ ᱫᱚ ᱴᱤᱠᱤᱴ ᱛᱟᱦᱮᱸ ᱠᱟᱱ ᱛᱟᱞᱮᱭᱟ ᱟᱢᱵᱟᱞᱟ ᱫᱷᱟᱹᱨᱤᱡ᱾ ᱛᱚ ᱟᱞᱮ ᱡᱚᱠᱷᱚᱱ ᱠᱟᱨᱱᱟᱞ ᱞᱮ ᱯᱟᱨᱚᱢ ᱮᱫᱟ, ᱩᱱ ᱥᱚᱢᱚᱭ ᱡᱚᱡᱚᱢ ᱛᱤ ᱫᱷᱟᱨᱮ ᱞᱮ ᱧᱮᱞ ᱮᱫᱟ, ᱢᱟᱱᱮ ᱟᱹᱰᱤ ᱢᱟᱨᱟᱝ ᱞᱟᱹᱴᱩ ᱞᱟᱹᱴᱩ ᱚᱞ ᱢᱮᱱᱟᱜᱼᱟ ᱚᱸᱰᱮ, ᱥᱮᱱᱴᱨᱟᱞ ᱤᱭᱩᱱᱤᱵᱷᱟᱨᱥᱤᱴᱤ, ᱡᱟᱦᱟᱸ ᱫᱚ NDRI ᱚᱞ ᱢᱮᱱᱟᱜᱼᱟ ᱚᱸᱰᱮ᱾ ᱛᱚ ᱩᱱ ᱥᱚᱢᱚᱭ ᱞᱮ ᱧᱮᱞ ᱮᱫᱟ ᱵᱤᱨᱟᱴ ᱢᱟᱨᱟᱝ ᱠᱮᱢᱯᱟᱥ ᱱᱚᱸᱰᱮ, ᱟᱹᱰᱤ ᱢᱟᱨᱟᱝ᱾ ᱛᱚ ᱩᱱ ᱥᱚᱢᱚᱭ ᱢᱮᱛᱟᱭ ᱠᱟᱱ ᱛᱟᱦᱮᱸᱫ ᱩᱱᱤ, ᱟᱡ ᱵᱟᱵᱟ ᱱᱤᱛᱚᱜ ᱵᱟᱹᱱᱩᱜᱮ ᱨᱮᱦᱚᱸ, ᱛᱚ ᱢᱮᱛᱟᱭ ᱠᱟᱱ ᱛᱟᱦᱮᱸᱫ ᱟᱹᱧ, ᱥᱚᱱᱟ, ᱥᱚᱱᱟᱭ ᱢᱮᱛᱟᱭ ᱛᱟᱦᱮᱸᱫ, ᱥᱚᱱᱟ, ᱥᱚᱱᱟ ᱜᱮ ᱦᱚᱦᱚᱣᱟᱭ ᱛᱟᱦᱮᱸᱫ, ᱞᱟᱹᱭᱫᱟ, "ᱥᱚᱱᱟ, ᱵᱷᱟᱜᱮ ᱴᱷᱤᱠ ᱯᱟᱲᱦᱟᱜ ᱢᱮ, ᱱᱚᱸᱰᱮᱧ ᱯᱟᱲᱦᱟᱣ ᱢᱮᱭᱟ ᱟᱢ ᱦᱚᱸ᱾ ᱱᱚᱜᱼᱚᱭ ᱧᱮᱞ ᱫᱟᱢ ᱪᱮᱫ ᱞᱮᱠᱟ ᱞᱟᱹᱴᱩ ᱞᱟᱹᱴᱩ ᱚᱞ ᱢᱮᱱᱟᱜᱼᱟ ᱱᱚᱸᱰᱮ, ᱱᱚᱸᱰᱮᱧ ᱯᱟᱲᱦᱟᱣ ᱢᱮᱭᱟ", ᱚᱱᱟ ᱠᱟᱛᱷᱟᱭ ᱢᱮᱛᱟᱭ ᱛᱟᱦᱮᱸᱫ, ᱫᱤᱥᱟᱹᱭᱟᱹᱧ ᱮᱠᱷᱚᱱᱳ᱾ ᱛᱚ ᱱᱚᱝᱠᱟ ᱜᱮ ᱦᱚᱭᱛᱚ ᱪᱮᱛᱟᱱ ᱠᱷᱚᱱᱮ ᱧᱮᱞ ᱠᱟᱱᱟ, ᱟᱨ ᱡᱮ ᱚᱸᱰᱮ ᱠᱚ ᱜᱤᱫᱽᱨᱟᱹᱭ ᱯᱟᱲᱦᱟᱜ ᱠᱟᱱ ᱛᱟᱭᱟ᱾ ᱛᱚ ᱱᱚᱣᱟ ᱜᱮ ᱱᱚᱝᱠᱟ ᱦᱚᱸ ᱦᱩᱭ ᱫᱟᱲᱮᱭᱟᱜᱼᱟ, ᱤᱧ ᱦᱚᱸ ᱱᱚᱣᱟ ᱫᱚ ᱵᱟᱹᱧ ᱵᱩᱡᱽ ᱫᱟᱲᱮ ᱠᱟᱣᱫᱟ ᱡᱮ ᱱᱚᱸᱰᱮ ᱜᱮ ᱪᱟᱞᱟᱜᱼᱟᱭ, ᱢᱟᱱᱮ ᱠᱳᱞᱠᱟᱛᱟ ᱨᱮ ᱵᱤᱴᱮᱠ ᱮᱢᱴᱮᱠ ᱠᱚᱨᱟᱣ ᱠᱟᱛᱮ, ᱯᱚᱨᱤᱠᱠᱷᱟ ᱮᱢ ᱠᱟᱛᱮ ᱡᱮ ᱚᱸᱰᱮ ᱧᱟᱢᱟᱭ ᱪᱟᱱᱥ, ᱚᱱᱟ ᱦᱚᱸ ᱤᱧ ᱦᱚᱸ ᱵᱷᱟᱵᱮ ᱛᱮ ᱵᱟᱹᱧ ᱧᱟᱢ ᱟᱠᱟᱫᱼᱟ᱾ ᱛᱚ ᱚᱸᱰᱮ ᱱᱤᱛᱚᱜ ᱯᱟᱲᱦᱟᱜ ᱠᱟᱱᱟ, ᱱᱚᱜᱼᱚᱭ 2 ᱥᱮᱨᱢᱟ, ᱢᱟᱱᱮ 3 ᱥᱮᱨᱢᱟ ᱦᱩᱭ ᱞᱟᱹᱜᱤᱫᱚᱜ ᱠᱟᱱᱟ, ᱦᱚᱭᱛᱚ ᱯᱚᱨᱮᱨ ᱵᱚᱪᱷᱚᱨ ᱫᱚ ᱠᱚᱢᱯᱞᱤᱴᱚᱜ ᱛᱟᱭᱟ, ᱠᱚᱢᱯᱞᱤᱴ ᱠᱟᱛᱮ ᱦᱤᱡᱩᱜᱼᱟ᱾ ᱟᱨ ᱠᱚᱢᱯᱞᱤᱴ ᱞᱮᱱᱠᱷᱟᱱ ᱟᱯᱮ ᱚᱱᱟ ᱵᱷᱤᱰᱤᱭᱳ ᱦᱚᱸᱯᱮ ᱧᱮᱞᱟ᱾ ᱛᱚ ᱪᱚᱞᱚ ᱛᱟᱦᱚᱞᱮ, ᱤᱱᱟᱹᱜ ᱜᱤᱧ ᱜᱟᱞᱢᱟᱨᱟᱣᱟ ᱟᱯᱮ ᱥᱟᱞᱟᱜ᱾ ᱛᱚ ᱱᱚᱝᱠᱟ ᱦᱚᱸ ᱦᱚᱲ ᱜᱤᱫᱽᱨᱟᱹ ᱡᱩᱫᱤ ᱠᱩᱠᱢᱩᱢ ᱮᱢᱟᱭᱟ, ᱱᱚᱝᱠᱟ ᱥᱟᱹᱨᱤᱜᱼᱟ, ᱱᱚᱣᱟ ᱫᱚ ᱤᱧ ᱫᱚ ᱵᱟᱹᱧ ᱵᱩᱡᱷᱟᱹᱣ ᱜᱚᱫ ᱠᱟᱫᱟ᱾ ᱛᱚ ᱟᱯᱮ ᱦᱚᱸ ᱱᱚᱝᱠᱟ ᱡᱩᱫᱤ ᱡᱟᱦᱟᱸᱭ ᱜᱮ ᱟᱯᱮ ᱨᱮᱱ ᱯᱟᱲᱦᱟᱜ ᱠᱟᱱᱟ ᱠᱚ, ᱱᱚᱝᱠᱟ ᱡᱩᱫᱤ ᱞᱟᱹᱭ ᱠᱟᱛᱮ ᱥᱟᱦᱚᱥ ᱥᱮ ᱟᱵᱚ ᱤᱭᱟᱹ ᱵᱚᱱ ᱮᱢ ᱫᱟᱲᱮᱭᱟᱠᱚᱣᱟ, ᱢᱚᱱᱮ ᱨᱮᱱᱟᱜ ᱡᱳᱨ ᱩᱱᱠᱩ, ᱛᱟᱦᱚᱞᱮ ᱦᱚᱭᱛᱚ ᱚᱱᱠᱟ ᱪᱟᱞᱟᱣ ᱜᱟᱱᱚᱜᱼᱟ᱾ ᱠᱟᱨᱚᱱ ᱤᱧᱟᱹᱜ ᱱᱤᱡᱮᱨᱟᱜ ᱦᱩᱭ ᱟᱠᱟᱱ ᱛᱮᱜᱮ ᱱᱚᱣᱟ ᱠᱟᱛᱷᱟ ᱫᱚᱧ ᱞᱟᱹᱭ ᱠᱮᱫᱟ᱾ ᱟᱫᱚ ᱵᱟᱹᱱᱩᱜᱼᱟ, ᱪᱟᱵᱟ᱾ ᱤᱱᱟᱹᱜᱮ ᱟᱹᱜᱩ ᱠᱟᱜᱼᱟᱭ᱾ ᱟᱫᱚ ᱡᱟᱭᱦᱳᱠ, ᱢᱟᱹᱭ ᱠᱩᱞ ᱠᱟᱫᱟ, ᱟᱹᱰᱤ ᱨᱟᱹᱥᱠᱟᱹ ᱨᱮᱱᱟᱜ ᱠᱟᱛᱷᱟ ᱜᱮ ᱠᱟᱱᱟ ᱱᱚᱣᱟ ᱫᱚ᱾ ᱢᱟᱱᱮ ᱩᱱᱟᱹᱜ ᱥᱟᱺᱜᱤᱧ ᱠᱷᱚᱱᱟᱜ ᱤᱧ ᱫᱤᱥᱟᱹ ᱠᱟᱛᱮ ᱵᱷᱮᱡᱟ ᱟᱠᱟᱫᱟᱭ᱾ ᱟᱯᱮ ᱠᱚ ᱫᱤᱥᱟᱹ ᱠᱟᱛᱮ ᱨᱮᱦᱚᱸ ᱥᱴᱮᱱᱰ ᱮ ᱠᱩᱞ ᱠᱟᱫᱟ ᱡᱮ ᱟᱯᱮ ᱠᱚ ᱵᱟᱝᱠᱷᱟᱱ ᱪᱤᱠᱟᱹᱛᱮ ᱤᱧ ᱨᱟᱠᱟᱵ ᱯᱮᱭᱟ, ᱚᱱᱟᱛᱮ᱾ ᱛᱚ ᱤᱱᱟᱹᱜᱮ, ᱪᱚᱞᱚ ᱛᱟᱦᱞᱮ, ᱢᱟ ᱛᱟᱦᱞᱮ ᱡᱚᱦᱟᱨ ᱜᱮ᱾